456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱯᱟᱱᱢᱩᱱᱤ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱳᱰᱤᱥᱟ ᱯᱚᱱᱚᱛ ᱮ ᱥᱟᱸᱜᱷᱟᱨ ᱮᱫᱟ᱾ ᱵᱷᱟᱨᱚᱛ ᱨᱤᱱᱤᱡ ᱫᱤᱥᱚᱢ ᱜᱚᱢᱠᱮ ᱦᱩᱫᱟᱹ ᱨᱮ ᱫᱩᱲᱩᱵ ᱛᱟᱭᱚᱢ ᱱᱚᱣᱟ ᱜᱮ ᱩᱱᱤᱭᱟᱜ ᱯᱩᱭᱞᱩ ᱯᱚᱱᱚᱛ ᱥᱟᱸᱜᱷᱟᱨ᱾ ᱵᱷᱩᱵᱽᱱᱮᱥᱚᱨ ᱨᱮᱱᱟᱜ ᱩᱰᱟᱹᱱ ᱜᱷᱟᱹᱴᱤ ᱨᱮ ᱯᱚᱱᱚᱛ ᱜᱚᱢᱠᱮ ᱢᱟᱱᱚᱛᱟᱱ ᱜᱟᱬᱮᱥᱤ ᱞᱟᱞ, ᱢᱩᱠᱷᱭᱚᱢᱚᱱᱛᱨᱤ ᱱᱚᱵᱤᱱ ᱯᱚᱴᱴᱚᱱᱟᱭᱚᱠ ᱟᱨ ᱯᱚᱱᱚᱛ ᱥᱚᱨᱠᱟᱨ ᱨᱮᱱ ᱩᱥᱩᱞ ᱫᱷᱟᱯ ᱨᱮᱱ ᱢᱟᱲᱛᱮ ᱠᱚ ᱫᱤᱥᱚᱢ ᱜᱚᱢᱠᱮ ᱠᱚ ᱟᱛᱟᱝ ᱫᱟᱨᱟᱢ ᱠᱮᱫᱮᱭᱟ᱾ ᱩᱱᱤ ᱫᱚ ᱜᱟᱨᱰ ᱚᱯᱷ ᱚᱱᱟᱨ ᱦᱚᱸᱠᱚ ᱪᱟᱞ ᱟᱫᱮᱭᱟ᱾ ᱤᱱᱟᱹ ᱛᱟᱭᱚᱢ ᱩᱱᱤ ᱫᱚ ᱯᱩᱨᱤ ᱦᱚᱸ ᱥᱮᱱᱚᱜ ᱠᱟᱛᱷᱟ ᱢᱮᱱᱟᱜᱼᱟ᱾ ᱫᱤᱥᱚᱢ ᱜᱚᱢᱠᱮ ᱫᱚ ᱜᱟᱯᱟ ᱵᱷᱩᱵᱽᱱᱮᱥᱚᱨ ᱨᱮᱭᱟᱜ ᱛᱚᱯᱚᱵᱚᱱ ᱦᱟᱭ ᱥᱠᱩᱞ ᱨᱮᱱ ᱯᱟᱹᱴᱷᱩᱣᱟᱹ ᱠᱚ ᱥᱟᱶ ᱦᱚᱸᱭ ᱧᱟᱯᱟᱢᱟ᱾ ᱵᱷᱩᱵᱽᱱᱮᱥᱚᱨ ᱨᱮ ᱛᱟᱞᱢᱟ ᱥᱮᱪᱮᱫ ᱢᱚᱱᱛᱨᱚᱠ ᱨᱮᱱᱟᱜ ᱟᱠᱷᱲᱟ ᱨᱮ ᱟᱭᱢᱟ ᱯᱟᱱᱛᱷᱟ ᱠᱚᱭ ᱩᱰᱷᱟᱹᱣ ᱥᱟᱹᱜᱩᱱᱟ᱾ ᱡᱚᱜᱚᱛ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱟᱥᱤᱭᱟᱱ ᱵᱷᱟᱨᱚᱛ ᱥᱢᱟᱨᱚᱠ ᱦᱮᱞᱢᱮᱞ ᱟᱨ 17 ᱟᱱᱟᱜ ᱯᱩᱨᱩᱵ ᱮᱥᱤᱭᱟ ᱞᱟᱯᱷᱟᱝ ᱦᱮᱞᱢᱮᱞ ᱨᱮ ᱥᱮᱞᱮᱫᱚᱜ ᱞᱟᱹᱜᱤᱫ ᱯᱮ ᱢᱟᱦᱟᱨᱤ ᱥᱟᱸᱜᱷᱟᱨ ᱨᱮ ᱜᱟᱯᱟ ᱠᱟᱢᱵᱳᱰᱤᱭᱟᱭ ᱥᱮᱱᱚᱜ ᱠᱟᱱᱟ᱾ ᱟᱡ ᱥᱟᱶ ᱮ ᱛᱟᱦᱮᱱᱟ ᱵᱤᱫᱮᱥ ᱢᱚᱱᱛᱨᱤ ᱰᱟᱠᱛᱟᱨ ᱮᱥ ᱡᱚᱭᱥᱚᱝᱠᱚᱨ᱾ ᱡᱚᱜᱚ ᱫᱤᱥᱚᱢ ᱜᱚᱢᱠᱮ ᱫᱚ ᱫᱟᱨᱟᱠᱟᱱ ᱧᱩᱦᱩᱢ ᱢᱟᱦᱟ ᱦᱤᱞᱚᱜ ᱱᱟᱢᱯᱮᱱ ᱨᱮ ᱟᱥᱤᱭᱟᱱ ᱵᱷᱟᱨᱚᱛ ᱥᱢᱟᱨᱚᱠ ᱦᱮᱞᱢᱮᱞ ᱨᱮᱭ ᱥᱮᱞᱮᱫᱚᱜᱼᱟ᱾ ᱚᱱᱟ ᱥᱟᱶ ᱥᱟᱶᱛᱮ ᱠᱟᱢᱵᱳᱰᱤᱭᱟ ᱜᱷᱟᱞᱚᱜ ᱟᱨᱦᱚᱸ ᱮᱴᱟᱜ ᱫᱤᱥᱚᱢ ᱨᱮᱱ ᱢᱟᱲᱛᱮ ᱥᱟᱶ ᱦᱚᱸ ᱫᱮᱱᱮ ᱵᱟᱱᱟᱨ ᱫᱩᱯᱩᱲᱩᱵ ᱨᱮᱭ ᱧᱟᱯᱟᱢ ᱛᱚᱨᱟᱜᱼᱟ᱾ ᱜᱩᱡᱽᱨᱟᱴ ᱵᱤᱫᱷᱟᱱ ᱥᱚᱵᱷᱟ ᱵᱟᱪᱷᱱᱟᱣ ᱨᱮ ᱫᱚᱥᱟᱨ ᱫᱷᱟᱯ ᱨᱮᱱᱟᱜ ᱰᱷᱟᱹᱨᱣᱟᱹᱜ ᱛᱮᱦᱮᱧ ᱡᱟᱹᱨᱤᱭᱮᱱᱟ᱾ ᱱᱚᱣᱟ ᱥᱟᱶ ᱛᱮᱜᱮ ᱮᱦᱚᱵ ᱮᱱᱟ ᱱᱤᱭᱟᱹ ᱫᱷᱟᱣᱟᱜ ᱵᱟᱪᱷᱱᱤᱛ ᱥᱟᱠᱟᱢ ᱡᱚᱢᱟ ᱮᱢ ᱠᱟᱹᱢᱤ ᱦᱚᱨᱟ᱾ ᱨᱟᱹᱥᱤᱭᱟᱹ ᱠᱚᱫᱚ 17 ᱱᱚᱵᱷᱮᱢᱵᱚᱨ ᱦᱟᱹᱵᱤᱡ ᱟᱠᱚᱣᱟᱜ ᱵᱟᱪᱷᱱᱤᱛ ᱥᱟᱠᱟᱢ ᱠᱚ ᱮᱢ ᱫᱟᱲᱮᱭᱟᱜᱼᱟ᱾ ᱯᱩᱭᱞᱩ ᱫᱷᱟᱯ ᱨᱮ ᱜᱩᱴ 12 ᱜᱚᱴᱟᱝ ᱵᱟᱪᱷᱱᱤᱛ ᱥᱟᱠᱟᱢ ᱧᱩᱨ ᱧᱟᱢ ᱟᱠᱟᱱᱟ᱾ ᱱᱚᱣᱟ ᱞᱟᱦᱟ ᱟᱢ ᱟᱫᱢᱤ ᱯᱟᱨᱴᱤ ᱫᱚ ᱦᱚᱞᱟ 12 ᱡᱚᱱᱟ ᱨᱟᱹᱥᱤᱭᱟᱹ ᱠᱚᱣᱟᱜ 13 ᱟᱱᱟᱜ ᱛᱟᱹᱞᱤᱠᱟᱭ ᱩᱪᱷᱟᱹᱱ ᱠᱮᱫᱟ᱾ ᱢᱮᱱ ᱛᱚᱨᱟ ᱞᱮᱠ ᱠᱟᱱᱟ, ᱜᱩᱡᱽᱨᱟᱴ ᱵᱤᱫᱷᱟᱱ ᱥᱚᱵᱷᱟ ᱵᱟᱪᱷᱱᱟᱣ ᱫᱚ ᱦᱩᱭᱩᱜᱚᱜᱼᱟ ᱵᱟᱨᱭᱟ ᱫᱷᱟᱯ ᱛᱮ᱾ ᱯᱩᱭᱞᱩ ᱫᱷᱟᱯ ᱨᱮᱫᱚ 98 ᱜᱚᱴᱟᱝ ᱴᱷᱟᱶ ᱨᱮ 1 ᱰᱤᱥᱮᱢᱵᱚᱨ ᱟᱨ ᱫᱚᱥᱟᱨ ᱫᱷᱟᱯ ᱨᱮᱫᱚ 93 ᱜᱚᱴᱟᱝ ᱴᱷᱟᱶ ᱨᱮ 5 ᱰᱤᱥᱮᱢᱵᱚᱨ ᱦᱤᱞᱚᱜ ᱵᱷᱳᱴ ᱟᱛᱟᱝ ᱦᱩᱭᱩᱜᱚᱜᱼᱟ᱾ ᱥᱠᱩᱞ ᱥᱟᱨᱵᱷᱤᱥ ᱠᱚᱢᱤᱥᱚᱱ ᱫᱚ ᱥᱟᱨᱤᱨ ᱥᱤᱠᱠᱷᱟ ᱟᱨ ᱠᱚᱨᱢᱚ ᱥᱤᱠᱠᱷᱟ ᱨᱮᱱ ᱢᱟᱪᱮᱛ ᱦᱟᱛᱟᱣ ᱞᱟᱹᱜᱤᱫ ᱠᱟᱣᱩᱱᱥᱤᱞᱤᱝ ᱛᱮᱦᱮᱧ ᱮᱦᱚᱵ ᱟᱠᱟᱱᱟ᱾ ᱥᱚᱞᱴᱞᱮᱠ ᱨᱮ ᱠᱚᱢᱤᱥᱚᱱᱟᱜ ᱫᱚᱯᱛᱚᱨ ᱨᱮ ᱥᱮᱛᱟᱜ 10 ᱴᱟᱲᱟᱝ ᱠᱷᱚᱱ ᱪᱟᱞᱟᱜᱼᱟ ᱠᱟᱣᱩᱱᱥᱤᱞᱤᱝ ᱫᱚ᱾ ᱮᱥᱮᱥᱥᱤ ᱦᱟᱜ ᱰᱚᱜᱚᱨ 2016 ᱥᱟᱞᱮ ᱨᱮᱱᱟᱜ ᱣᱮᱴᱤᱝ ᱞᱤᱥᱴ ᱨᱮ ᱛᱟᱦᱮᱸ ᱠᱟᱱᱟ ᱨᱟᱹᱥᱤᱭᱟᱹ ᱠᱚᱣᱟᱜ ᱞᱮᱠᱷᱟ ᱫᱚ 8400 ᱜᱟᱱ᱾ ᱱᱚᱛᱮ ᱟᱹᱡᱟᱹᱣᱲᱤ ᱟᱠᱟᱱ ᱦᱩᱫᱟᱹ ᱨᱮᱱᱟᱜ ᱞᱮᱠᱷᱟ 1600᱾ ᱱᱚᱣᱟ ᱠᱚ ᱢᱩᱫᱽᱨᱮ ᱠᱚᱨᱢᱚᱥᱤᱠᱠᱷᱟ ᱨᱮ 805 ᱜᱚᱴᱟᱝ ᱟᱨ ᱥᱟᱹᱨᱤ ᱥᱤᱠᱠᱷᱟ ᱨᱮ 705 ᱜᱚᱴᱟᱝ ᱦᱩᱫᱟᱹ ᱟᱹᱡᱟᱹᱣᱲᱤ ᱢᱮᱱᱟᱜᱼᱟ᱾ ᱚᱱᱟᱛᱮ ᱣᱮᱴᱤᱝ ᱛᱟᱹᱞᱤᱠᱟ ᱨᱮ ᱢᱮᱱᱟᱜ ᱠᱚ ᱥᱟᱱᱟᱢ ᱨᱟᱹᱥᱤᱭᱟᱹ ᱠᱚᱜᱮ ᱱᱤᱭᱳᱜᱽ ᱥᱟᱠᱟᱢ ᱫᱚᱠᱚ ᱧᱟᱢᱟ ᱢᱮᱱᱛᱮ ᱰᱚᱜᱚᱨ ᱨᱮ ᱵᱟᱲᱟᱭ ᱧᱟᱢ ᱟᱠᱟᱱᱟ᱾ ᱱᱚᱛᱮ ᱯᱚᱱᱚᱛ ᱨᱮ ᱯᱨᱟᱛᱷᱚᱢᱤᱠ ᱨᱮᱱᱟᱜ ᱴᱮᱴ ᱨᱮ 22 ᱱᱚᱢᱵᱚᱨ ᱧᱟᱢ ᱠᱟᱛᱮ ᱠᱚ ᱯᱟᱥ ᱟᱠᱟᱫ ᱨᱟᱠᱷᱟ ᱫᱚᱦᱚ ᱨᱟᱹᱥᱤᱭᱟᱹ ᱠᱚᱣᱟᱜ ᱛᱟᱹᱞᱤᱠᱟ ᱫᱚ ᱩᱪᱷᱟᱹᱱ ᱠᱮᱫᱟ ᱥᱮᱪᱮᱫ ᱢᱟᱰᱮᱨ᱾ 722 ᱡᱚᱱᱟ ᱨᱟᱹᱥᱤᱭᱟᱹ ᱠᱚ ᱯᱟᱥ ᱟᱠᱟᱫᱟ᱾ ᱱᱩᱠᱩ ᱫᱚ ᱥᱟᱱᱟᱢ ᱠᱚᱜᱮ ᱛᱚᱸᱜᱮ ᱱᱤᱭᱳᱜᱽ ᱠᱟᱹᱢᱤ ᱦᱚᱨᱟ ᱨᱮ ᱫᱟᱣ ᱠᱚ ᱦᱟᱛᱟᱣ ᱫᱟᱲᱮᱭᱟᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱚᱱᱚᱛ ᱨᱮ ᱰᱮᱝᱜᱩ ᱟᱡᱟᱨ ᱴᱮᱠᱟᱣ ᱫᱟᱨᱟᱢ ᱫᱤᱥᱟᱹ ᱥᱟᱯᱷᱟ ᱥᱟᱹᱯᱷᱤ ᱪᱮᱛᱟᱱ ᱵᱤᱥᱮᱥ ᱡᱳᱨ ᱮᱢ ᱞᱟᱹᱜᱤᱫ ᱮ ᱢᱮᱱ ᱟᱠᱟᱫᱟ᱾ ᱱᱚᱫᱤᱭᱟ ᱨᱮᱱᱟᱜ ᱨᱟᱱᱟᱜᱷᱟᱴ ᱨᱮ ᱢᱮᱱᱟᱜ ᱦᱟᱵᱤᱵᱽᱯᱩᱨ ᱪᱷᱟᱛᱤᱢᱚᱛ ᱴᱚᱞᱟ ᱨᱮ ᱥᱟᱥᱚᱱᱤᱭᱟᱹ ᱠᱚᱣᱟᱜ ᱫᱩᱯᱩᱲᱩᱵ ᱨᱮ ᱛᱮᱦᱮᱧ ᱩᱱᱤ ᱫᱚ ᱥᱟᱱᱟᱢ ᱠᱚ ᱪᱮᱸᱜᱷᱟᱣ ᱟᱨ ᱥᱚᱱᱛᱚᱨ ᱛᱟᱦᱮᱱ ᱞᱟᱹᱜᱤᱫ ᱮ ᱢᱮᱱ ᱟᱠᱟᱣᱟᱫ ᱠᱚᱣᱟ᱾ ᱰᱤᱥᱮᱢᱵᱚᱨ ᱨᱮ ᱥᱟᱢᱯᱨᱚᱫᱟᱭᱤᱠ ᱚᱥᱟᱱᱛᱤ ᱵᱮᱱᱟᱣ ᱨᱮᱭᱟᱜ ᱯᱷᱮᱨ ᱠᱟᱹᱴᱷᱤ ᱪᱟᱞᱟᱜ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱩᱞᱤᱥ ᱥᱟᱥᱚᱱᱤᱭᱟᱹ ᱠᱚᱭ ᱥᱚᱱᱛᱚᱨ ᱟᱠᱟᱫ ᱠᱚᱣᱟ᱾ ᱴᱚᱴᱷᱟ ᱨᱮ ᱵᱤᱮᱥᱮᱯᱷ ᱠᱚᱣᱟᱜ ᱠᱟᱹᱢᱤ ᱦᱚᱨᱟ ᱪᱮᱛᱟᱱ ᱨᱮᱦᱚᱸ ᱢᱮᱫ ᱞᱩᱛᱩᱨᱟᱜ ᱞᱟᱹᱠᱛᱤᱜ ᱠᱟᱱᱟ ᱢᱮᱱᱛᱮ ᱩᱱᱤ ᱫᱚᱭ ᱢᱮᱱ ᱠᱮᱫᱟ᱾ ᱵᱷᱳᱴᱟᱨ ᱛᱟᱹᱞᱤᱠᱟ ᱠᱷᱚᱱ ᱡᱟᱛᱮ ᱚᱠᱚᱭ ᱱᱟᱜᱟᱨᱤᱭᱟᱹ ᱠᱚᱣᱟᱜ ᱦᱚᱸ ᱧᱩᱛᱩᱢ ᱟᱞᱚ ᱮᱛᱚᱢᱚᱜ ᱢᱟ, ᱱᱚᱣᱟ ᱤᱫᱤ ᱠᱟᱛᱮ ᱦᱚᱸ ᱥᱟᱱᱟᱢ ᱠᱚ ᱪᱤᱲᱤᱠ ᱛᱟᱦᱮᱱ ᱢᱮᱱ ᱟᱠᱟᱫᱟᱭ᱾ ᱢᱟᱞᱫᱟ ᱢᱚᱛᱷᱟᱵᱟᱲᱤ ᱴᱚᱴᱷᱟ ᱨᱮ ᱢᱮᱱᱟᱜ ᱵᱟᱝᱜᱤ ᱴᱚᱞᱟ ᱥᱚᱨᱠᱟᱨᱤ ᱥᱠᱩᱞ ᱨᱮᱱᱟᱜ ᱫᱟᱜ ᱥᱮᱱ ᱚᱲᱟᱜ ᱨᱮᱱᱟᱜ ᱠᱟᱸᱛ ᱫᱷᱟᱥᱟᱣ ᱮᱱ ᱨᱮ ᱢᱤᱫ ᱯᱟᱹᱴᱷᱩᱣᱟᱹ ᱜᱤᱫᱽᱨᱟᱹᱭ ᱜᱚᱡ ᱮᱱ ᱠᱷᱟᱹᱛᱤᱨ ᱟᱹᱰᱤ ᱟᱸᱴ ᱦᱩᱞᱟᱹ ᱪᱟᱢᱠᱟ ᱥᱤᱨᱡᱟᱹᱣ ᱟᱠᱟᱱᱟ᱾ ᱜᱚᱡ ᱟᱠᱟᱱᱤᱡ ᱯᱟᱹᱴᱷᱩᱣᱟᱹ ᱫᱚ 11 ᱪᱟᱱᱟᱪ ᱨᱮᱭ ᱚᱞᱚᱜ ᱠᱟᱱ ᱛᱟᱦᱮᱱ ᱢᱮᱱᱛᱮ ᱵᱟᱲᱟᱭ ᱧᱟᱢ ᱟᱠᱟᱱᱟ᱾ ᱱᱚᱣᱟ ᱵᱮᱜᱷᱚᱴᱚᱱ ᱨᱮ ᱟᱨᱦᱚᱸ ᱢᱤᱫ ᱯᱟᱹᱴᱷᱩᱣᱟᱹᱭ ᱜᱷᱟᱹᱞ ᱟᱠᱟᱱᱟ, ᱩᱱᱤ ᱫᱚ ᱦᱟᱥᱯᱟᱛᱟᱞ ᱛᱮᱠᱚ ᱤᱫᱤ ᱟᱠᱟᱫᱮᱭᱟ᱾ ᱢᱮᱞᱵᱳᱨᱱ ᱨᱮ ᱴᱤ20 ᱡᱮᱜᱮᱛ ᱠᱟᱯ ᱯᱷᱟᱭᱱᱮᱞ ᱨᱮ ᱤᱝᱞᱮᱱᱰ ᱟᱨ ᱯᱟᱠᱤᱥᱛᱟᱱ ᱠᱤᱱ ᱥᱟᱢᱟᱝ ᱫᱟᱯᱨᱟᱢᱚᱜᱼᱟ᱾ ᱛᱮᱦᱮᱧ ᱮᱰᱤᱞᱮᱰ ᱨᱮ ᱫᱚᱥᱟᱨ ᱥᱮᱢᱤᱯᱷᱟᱭᱱᱟᱞ ᱨᱮ ᱤᱝᱞᱮᱱᱰ ᱫᱚ 10 ᱣᱤᱠᱮᱴ ᱛᱮ ᱵᱷᱟᱨᱚᱛ ᱮ ᱯᱟᱹᱦᱩᱲ ᱠᱮᱫᱮᱭᱟ᱾ ᱛᱤᱠᱤᱱ ᱵᱮᱲᱟ ᱴᱚᱥ ᱨᱮ ᱫᱟᱲᱮ ᱠᱟᱛᱮ ᱤᱝᱞᱮᱱᱰ ᱫᱚ ᱯᱩᱭᱞᱩ ᱵᱷᱟᱨᱚᱛ ᱵᱮᱴ ᱞᱟᱹᱜᱤᱫ ᱮ ᱵᱷᱮᱡᱟ ᱠᱮᱫᱮᱭᱟ᱾ ᱜᱚᱴᱟ ᱟᱠᱟᱱ 20 ᱳᱵᱷᱟᱨ ᱨᱮ ᱛᱩᱨᱩᱭ ᱣᱤᱠᱮᱴ ᱯᱩᱪᱩᱡ ᱩᱱᱠᱩ ᱫᱚ 148 ᱨᱟᱱ ᱠᱚ ᱵᱮᱱᱟᱣ ᱠᱮᱫᱟ᱾ ᱛᱮᱞᱟ ᱞᱮᱠᱟᱛᱮ ᱤᱝᱞᱮᱱᱰ ᱫᱚ 24 ᱵᱚᱞ ᱥᱟᱨᱮᱡ ᱛᱟᱦᱮᱱ ᱨᱮᱜᱮ ᱞᱟᱹᱠᱛᱤᱭᱟᱱᱟᱜ ᱨᱟᱱ ᱠᱚ ᱦᱩᱴᱟᱹᱣ ᱨᱟᱠᱟᱵ ᱠᱮᱫᱟ᱾ ᱯᱚᱱᱚᱛ ᱨᱮ ᱰᱮᱝᱜᱩ ᱛᱮ ᱞᱚᱦᱚᱡᱩᱨᱤ ᱮᱱ ᱛᱟᱭᱚᱢ ᱟᱨᱦᱚᱸ ᱢᱤᱫ ᱦᱚᱲᱮ ᱜᱚᱡ ᱮᱱᱟ᱾ ᱦᱩᱜᱽᱞᱤ ᱨᱤᱱᱤᱡ ᱩᱛᱛᱚᱨᱯᱟᱲᱟ ᱫᱚᱞᱛᱚᱞᱟ ᱴᱚᱴᱷᱟ ᱨᱤᱱᱤᱡ ᱰᱮᱠᱳᱨᱮᱴᱚᱨ ᱨᱮᱱᱟᱜ ᱮ ᱠᱟᱹᱢᱤᱭᱟ ᱥᱚᱯᱚᱱ ᱜᱷᱳᱥ ᱫᱚ ᱦᱚᱞᱟ ᱧᱤᱫᱟᱹ ᱠᱳᱞᱠᱟᱛᱟ ᱨᱮᱱᱟᱜ ᱦᱟᱥᱯᱟᱛᱟᱞ ᱨᱮ ᱦᱟᱱᱟ ᱯᱩᱨᱤᱭᱮᱱᱟ᱾ ᱯᱚᱱᱚᱛ ᱦᱚᱲᱢᱚ ᱥᱟᱶᱟᱨ ᱫᱚᱯᱛᱚᱨ ᱫᱚ ᱦᱩᱜᱽᱞᱤ ᱡᱮᱞᱟ ᱫᱚ ᱰᱮᱝᱜᱩ ᱨᱮᱱᱟᱜ ᱦᱚᱴ ᱥᱯᱚᱴ ᱞᱮᱠᱟᱛᱮ ᱪᱤᱱᱦᱟᱹ ᱟᱠᱟᱫᱟ᱾ ᱱᱮ ᱜᱷᱟᱹᱲᱤᱡ ᱡᱮᱞᱟ ᱨᱮ ᱛᱩᱨᱩᱭ ᱡᱚᱱᱟ ᱰᱮᱝᱜᱩ ᱟᱡᱟᱨ ᱛᱮᱠᱚ ᱦᱟᱱᱟ ᱯᱩᱨᱤᱭᱮᱱᱟ᱾ ᱢᱮᱱ ᱛᱚᱨᱟ ᱞᱮᱠ ᱠᱟᱱᱟ, ᱯᱚᱱᱚᱛ ᱨᱮ ᱰᱮᱝᱜᱩ ᱛᱮᱠᱚ ᱞᱚᱦᱚᱡᱩᱨᱤ ᱟᱠᱟᱱᱟ 53,000 ᱠᱷᱚᱱ ᱦᱚᱸ ᱵᱟᱹᱲᱛᱤ᱾ ᱚᱯᱩᱥᱴᱤ ᱟᱱᱟᱴ ᱴᱮᱠᱟᱣ ᱫᱟᱨᱟᱢ ᱞᱟᱹᱜᱤᱫ ᱟᱝᱜᱟᱱᱣᱟᱲᱤ ᱛᱟᱞᱢᱟ ᱟᱨ ᱥᱠᱩᱞ ᱨᱮᱱᱟᱜ ᱢᱤᱰ ᱰᱮ ᱢᱤᱞ ᱯᱟᱱᱛᱷᱟ ᱛᱟᱭᱚᱢ ᱯᱚᱱᱚᱛ ᱥᱚᱨᱠᱟᱨ ᱫᱚ ᱱᱤᱭᱟᱹ ᱫᱷᱟᱣ ᱨᱮᱥᱚᱱ ᱨᱮᱦᱚᱸ ᱯᱩᱥᱴᱤ ᱜᱩᱱ ᱛᱮ ᱯᱮᱨᱮᱡ ᱪᱟᱣᱞᱮ ᱟᱨ ᱵᱟᱝ ᱥᱟᱨᱴᱤᱯᱷᱟᱭᱤᱰ ᱨᱟᱭᱤᱥ ᱮ ᱥᱟᱨᱵᱷᱟᱨᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱟᱛᱣᱟᱨ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱪᱚᱴ ᱥᱤᱨᱢᱟ ᱠᱚᱭᱚᱜ ᱢᱮᱥᱮ ᱥᱤᱧ ᱪᱟᱸᱫᱚ ᱧᱤᱫᱟᱹ ᱪᱟᱸᱫᱚ, ᱪᱚᱴ ᱥᱤᱨᱢᱟ ᱠᱚᱭᱚᱜ ᱢᱮᱥᱮ ᱥᱤᱧ ᱪᱟᱸᱫᱚ ᱧᱤᱫᱟᱹ ᱪᱟᱸᱫᱚ, ᱟᱥᱢᱟᱱ ᱨᱮ ᱤᱯᱤᱞ ᱠᱚᱫᱚ ᱪᱤᱠᱟᱹ ᱛᱮᱠᱚ ᱴᱟᱨᱦᱟᱣ ᱟᱠᱟᱱᱟ? ᱟᱥᱢᱟᱱ ᱨᱮ ᱤᱯᱤᱞ ᱠᱚᱫᱚ ᱪᱤᱠᱟᱹ ᱛᱮᱠᱚ ᱴᱟᱨᱦᱟᱣ ᱟᱠᱟᱱᱟ? ᱦᱚᱭ ᱨᱮᱠᱚ ᱱᱚᱰᱟ ᱠᱟᱱᱟ ᱱᱟᱱᱟ ᱦᱩᱱᱟᱹᱨ ᱡᱤᱣᱤᱭᱟᱱ ᱠᱚ, ᱦᱚᱭ ᱨᱮᱠᱚ ᱱᱚᱰᱟ ᱠᱟᱱᱟ ᱱᱟᱱᱟ ᱦᱩᱱᱟᱹᱨ ᱡᱤᱣᱤᱭᱟᱱ ᱠᱚ, ᱫᱟᱜ ᱨᱮᱠᱚ ᱯᱟᱭᱨᱟ ᱠᱟᱱᱟ ᱱᱟᱱᱟ ᱦᱩᱱᱟᱹᱨ ᱡᱤᱣᱤᱭᱟᱱ ᱠᱚ᱾ ᱫᱟᱜ ᱨᱮᱠᱚ ᱯᱟᱭᱨᱟ ᱠᱟᱱᱟ ᱱᱟᱱᱟ ᱦᱩᱱᱟᱹᱨ ᱡᱤᱣᱤᱭᱟᱱ ᱠᱚ᱾ ᱫᱟᱨᱮ ᱨᱮᱠᱚ ᱴᱩᱸᱰᱟᱝ ᱠᱟᱱᱟ, ᱱᱟᱱᱟ ᱦᱩᱱᱟᱹᱨ ᱡᱤᱣᱤᱭᱟᱱ ᱠᱚ ᱫᱟᱨᱮ ᱨᱮᱠᱚ ᱴᱩᱸᱰᱟᱝ ᱠᱟᱱᱟ, ᱱᱟᱱᱟ ᱦᱩᱱᱟᱹᱨ ᱡᱤᱣᱤᱭᱟᱱ ᱠᱚ ᱚᱛ ᱨᱮᱠᱚ ᱴᱩᱸᱰᱟᱝ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱚᱛ ᱨᱮᱠᱚ ᱴᱩᱸᱰᱟᱝ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱪᱚᱴ ᱥᱤᱨᱢᱟ ᱠᱚᱭᱚᱜ ᱢᱮᱥᱮ ᱥᱤᱧ ᱪᱟᱸᱫᱚ ᱧᱤᱫᱟᱹ ᱪᱟᱸᱫᱚ, ᱪᱚᱴ ᱥᱤᱨᱢᱟ ᱠᱚᱭᱚᱜ ᱢᱮᱥᱮ ᱥᱤᱧ ᱪᱟᱸᱫᱚ ᱧᱤᱫᱟᱹ ᱪᱟᱸᱫᱚ, ᱟᱥᱢᱟᱱ ᱨᱮ ᱤᱯᱤᱞ ᱠᱚᱫᱚ ᱪᱮᱠᱟ ᱛᱮᱠᱚ ᱴᱟᱨᱦᱟᱣ ᱟᱠᱟᱱᱟ? ᱟᱥᱢᱟᱱ ᱨᱮ ᱤᱯᱤᱞ ᱠᱚᱫᱚ ᱪᱮᱠᱟ ᱛᱮᱠᱚ ᱴᱟᱨᱦᱟᱣ ᱟᱠᱟᱱᱟ? ᱦᱚᱭ ᱨᱮᱠᱚ ᱱᱚᱰᱟ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱦᱚᱭ ᱨᱮᱠᱚ ᱱᱚᱰᱟ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱫᱟᱜ ᱨᱮᱠᱚ ᱯᱟᱭᱨᱟ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱫᱟᱜ ᱨᱮᱠᱚ ᱯᱟᱭᱨᱟ ᱠᱟᱱᱟ, ᱱᱟᱱᱟ ᱦᱩᱱᱟᱹᱨ ᱡᱤᱣᱤᱭᱟᱱ ᱠᱚ᱾ ᱢᱟᱛᱣᱟᱨ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱵᱤᱜᱽᱜᱟᱱ ᱥᱮ ᱥᱟᱬᱮᱥ ᱵᱟᱠᱷᱨᱟ ᱛᱮ ᱪᱮᱸᱜᱷᱟᱣᱱᱟ ᱠᱚ᱾ ᱚᱠᱟ ᱞᱮᱠᱟ ᱵᱚᱱ ᱟᱹᱜᱩᱭᱟ? ᱵᱤᱜᱽᱜᱟᱱ ᱥᱮ ᱥᱟᱬᱮᱥ ᱵᱟᱠᱷᱨᱟ ᱛᱮ ᱪᱮᱸᱜᱷᱟᱣᱱᱟ ᱫᱚ ᱚᱠᱟ ᱞᱮᱠᱟ ᱞᱮᱵᱚᱱ ᱟᱹᱜᱩᱭᱟ? ᱱᱚᱣᱟ ᱵᱟᱵᱚᱛ ᱛᱮ ᱛᱷᱩᱛᱤᱭᱮᱫᱟᱭ ᱚᱨᱩᱱ ᱠᱩᱢᱟᱨ ᱢᱟᱱᱰᱤ᱾ ᱦᱟᱱᱮ ᱛᱤᱥ ᱠᱷᱚᱱ ᱪᱚ ᱵᱤᱨ ᱵᱩᱨᱩ ᱫᱟᱨᱮ ᱱᱟᱹᱲᱤ ᱯᱟᱠᱟᱲ ᱨᱮ ᱛᱟᱦᱮᱸ ᱢᱟᱨᱮ ᱟᱠᱟᱱ ᱟᱵᱚ ᱫᱚ ᱥᱟᱱᱛᱟᱲ ᱥᱚᱢᱟᱡᱽ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱯᱚᱝᱲᱟ ᱠᱟᱱᱟ ᱵᱚᱱ᱾ ᱥᱚᱢᱟᱡᱽ ᱦᱚᱸ ᱵᱤᱨ ᱵᱩᱨᱩ ᱫᱟᱨᱮ ᱱᱟᱹᱲᱤ, ᱡᱚ ᱵᱮᱞᱮ, ᱪᱮᱬᱮ ᱪᱩᱯᱲᱤ, ᱡᱤᱵᱽ ᱡᱤᱭᱟᱹᱞᱤ ᱥᱟᱶ ᱛᱚᱞ ᱟᱠᱟᱱᱟ᱾ ᱦᱚᱲᱢᱚ ᱦᱚᱸ ᱫᱷᱤᱨᱤ ᱫᱟᱨᱮ ᱛᱮ ᱛᱤᱧ ᱛᱟᱹᱠᱤᱡ ᱠᱮᱴᱮᱡ ᱜᱮ ᱟᱨ ᱥᱤᱧ ᱪᱟᱸᱫᱚ ᱥᱤᱛᱩᱝ ᱛᱟᱨᱟᱥ ᱛᱮ ᱦᱮᱸᱫᱮ ᱜᱮ᱾ ᱯᱨᱚᱠᱤᱛᱤ ᱥᱟᱶ ᱥᱳᱨ ᱥᱳᱯᱳᱨ ᱧᱟᱯᱟᱢ ᱧᱮᱯᱮᱞ ᱫᱚ ᱫᱤᱱᱟᱹᱢ ᱜᱮ᱾ ᱚᱲᱟᱜ ᱟᱨ ᱪᱷᱟᱴᱠᱟ ᱞᱮᱠᱟ ᱛᱚᱞ ᱛᱚᱯᱚᱞ᱾ ᱟᱵᱚᱣᱟᱜ ᱥᱟᱱᱛᱟᱲ ᱟᱛᱳ ᱴᱚᱞᱟ ᱫᱚ ᱡᱷᱚᱛᱚ ᱜᱮ ᱵᱤᱨ ᱵᱩᱨᱩ ᱡᱟᱯᱟᱜ ᱟᱨ ᱵᱟᱝᱠᱷᱟᱱ ᱜᱟᱰᱟ ᱫᱷᱟᱨᱮ ᱫᱷᱟᱨᱮ ᱛᱮ᱾ ᱢᱤᱫ ᱚᱠᱛᱚ ᱫᱚ ᱟᱵᱚᱣᱟᱜ ᱡᱚᱢ ᱧᱩᱣᱟᱜ ᱨᱟᱱ ᱢᱩᱨᱜᱟᱹᱱ ᱡᱷᱚᱛᱚ ᱜᱮ ᱡᱤᱵᱽᱼᱡᱤᱭᱟᱹᱞᱤ ᱟᱨ ᱵᱤᱨ ᱵᱩᱨᱩ ᱫᱟᱨᱮ ᱱᱟᱹᱲᱤ ᱠᱷᱚᱱ᱾ ᱱᱤᱛ ᱦᱚᱸ ᱚᱱᱟᱛᱮ ᱮᱴᱟᱜ ᱥᱚᱢᱟᱡᱽ ᱨᱮᱱ ᱯᱩᱨᱩᱫᱷᱩᱞ ᱡᱷᱚᱛᱚ ᱜᱮ ᱟᱵᱚ ᱫᱚᱠᱚ ᱢᱮᱛᱟ ᱵᱚᱱᱟ ᱯᱨᱟᱠᱨᱤᱛᱤᱵᱤᱫ᱾ ᱚᱡᱮ ᱫᱚ ᱟᱵᱚᱨᱮᱱ ᱦᱟᱯᱲᱟᱢ ᱠᱚ ᱟᱨ ᱱᱤᱛ ᱫᱷᱟᱹᱵᱤᱡ ᱟᱵᱚ ᱦᱚᱸ ᱯᱨᱚᱠᱤᱛᱤ ᱥᱟᱶ ᱵᱮᱥᱤ ᱚᱠᱛᱚ ᱵᱚᱱ ᱠᱷᱟᱸᱰᱟᱣ ᱟᱠᱟᱫᱟ᱾ ᱚᱱᱟᱛᱮ ᱯᱨᱚᱠᱤᱛᱤᱭᱟᱜ ᱵᱟᱝ ᱞᱟᱹᱭ ᱠᱟᱛᱷᱟ, ᱯᱨᱟᱠᱨᱤᱛᱤᱠ ᱜᱷᱚᱴᱚᱱᱟ ᱢᱤᱫ ᱚᱠᱛᱮ ᱡᱷᱚᱛᱚ ᱠᱷᱚᱱ ᱞᱟᱦᱟ ᱟᱵᱚ ᱜᱮᱵᱚᱱ ᱵᱩᱡᱷᱟᱹᱣ ᱛᱤᱭᱳᱜ ᱛᱟᱦᱮᱸᱫ᱾ ᱵᱤᱜᱽᱜᱟᱱ ᱥᱮ ᱥᱟᱬᱮᱥ ᱩᱱᱫᱚ ᱩᱱᱟᱹᱜ ᱠᱮᱴᱮᱡ ᱵᱟᱝ ᱛᱟᱦᱮᱸ ᱠᱟᱱᱟ᱾ ᱡᱮᱞᱮᱠᱟ, ᱛᱤᱱ ᱚᱠᱛᱮ ᱫᱟᱜ ᱫᱟᱲᱮᱭᱟᱜᱼᱟᱭ, ᱨᱤᱢᱤᱞ ᱨᱮᱱᱟᱜ ᱨᱚᱝ ᱧᱮᱞ ᱠᱟᱛᱮ ᱟᱵᱚᱨᱮᱱ ᱦᱟᱯᱲᱟᱢ ᱠᱚ ᱞᱟᱹᱭ ᱫᱟᱲᱮᱭᱟᱜ ᱛᱟᱦᱮᱸᱫ᱾ ᱚᱠᱟ ᱫᱟᱨᱮ ᱫᱚ ᱨᱟᱱ ᱫᱟᱨᱮ, ᱛᱤᱱ ᱚᱠᱛᱮ ᱫᱷᱚᱨᱚᱱ, ᱡᱟᱹᱯᱩᱫ, ᱱᱤᱨᱚᱱ, ᱨᱟᱵᱟᱝ ᱮᱢᱟᱱ ᱥᱮᱴᱮᱨᱚᱜᱼᱟ, ᱟᱵᱚ ᱡᱷᱚᱛᱚ ᱜᱮᱠᱚ ᱟᱭ ᱩᱢᱟᱹᱱ ᱫᱟᱲᱮᱭᱟᱜ ᱛᱟᱦᱮᱸᱫ᱾ ᱟᱨ ᱱᱚᱣᱟ ᱠᱚ ᱨᱮᱭᱟᱜ ᱡᱚᱛᱷᱟᱛ ᱚᱡᱮ ᱠᱚ ᱵᱟᱝ ᱵᱟᱲᱟᱭ ᱠᱷᱟᱹᱛᱤᱨ ᱚᱱᱟᱛᱮ ᱧᱮᱞ ᱟᱠᱟᱱᱟ, ᱮᱨᱚᱜ ᱥᱤᱢ, ᱦᱟᱹᱨᱭᱟᱹᱲ ᱥᱤᱢ, ᱤᱨᱚᱜ ᱥᱤᱢ ᱮᱢᱟᱱ ᱢᱮᱱᱛᱮ ᱱᱤᱛ ᱦᱚᱸᱵᱚᱱ ᱵᱚᱸᱜᱟ ᱵᱩᱨᱩᱜᱼᱟ᱾ ᱢᱮᱱᱠᱷᱟᱱ ᱱᱚᱣᱟ ᱠᱚᱫᱚ ᱮᱠᱟᱞ ᱵᱤᱜᱽᱜᱟᱱ ᱫᱚ ᱵᱟᱝ ᱠᱟᱱᱟ᱾ ᱢᱤᱫ ᱞᱮᱠᱟᱱ ᱚᱞᱚᱣᱠᱤᱠ ᱥᱚᱠᱛᱤ ᱧᱩᱛᱩᱢ ᱛᱮ ᱵᱚᱸᱜᱟ ᱵᱩᱨᱩ ᱠᱟᱱᱟ᱾ ᱚᱱᱟᱜᱮ ᱞᱟᱹᱭ ᱜᱟᱱᱚᱜᱼᱟ, ᱟᱵᱚᱣᱟᱜ ᱥᱚᱢᱟᱡᱽ ᱨᱮ ᱰᱟᱹᱱ ᱰᱟᱹᱯᱟᱹᱱ, ᱚᱡᱷᱟ, ᱥᱩᱱᱩᱢ ᱠᱷᱟᱹᱲᱤ, ᱡᱷᱟᱲᱯᱷᱩᱸᱠ, ᱢᱟᱱᱥᱤᱠ ᱦᱟᱞᱟ, ᱨᱩᱢ ᱰᱟᱠᱟᱣ ᱮᱢᱟᱱ ᱟᱸᱫᱷᱟ ᱯᱟᱹᱛᱭᱟᱹᱣ ᱟᱹᱰᱤ ᱡᱳᱨ ᱜᱮ ᱥᱚᱜᱮ ᱢᱮᱱᱟᱜ ᱟᱱᱟ, ᱡᱟᱦᱟᱸ ᱠᱚᱨᱮ ᱠᱟᱹᱴᱤᱡ ᱦᱚᱸ ᱵᱤᱜᱽᱜᱟᱱ ᱫᱚ ᱵᱟᱹᱱᱩᱜᱼᱟ᱾ ᱟᱨ ᱱᱤᱭᱟᱹ ᱠᱚᱜᱮ ᱞᱟᱦᱟᱱᱛᱤ ᱨᱮ ᱟᱵᱚᱣᱟᱜ ᱥᱚᱢᱟᱡᱽ ᱫᱚ ᱛᱟᱭᱚᱢ ᱥᱮᱫ ᱠᱷᱚᱱᱮ ᱚᱨ ᱫᱚᱦᱚ ᱟᱠᱟᱫᱟ᱾ ᱧᱮᱞ ᱟᱠᱟᱱᱟ, ᱟᱵᱚ ᱥᱚᱢᱟᱡᱽ ᱨᱮᱱᱟᱜ ᱠᱤᱪᱷᱩ ᱵᱮᱵᱟᱹᱲᱤᱡ ᱚᱱᱩᱥᱟᱥᱚᱱ ᱠᱷᱟᱹᱛᱤᱨ ᱟᱹᱰᱤ ᱦᱚᱲ ᱜᱮ ᱵᱩᱡᱷᱟᱹᱣ ᱠᱟᱛᱮ ᱨᱮᱦᱚᱸ ᱵᱟᱝ ᱵᱩᱡᱽ ᱞᱮᱠᱟ ᱛᱷᱤᱨ ᱛᱷᱟᱨ ᱢᱮᱱᱟᱜ ᱠᱚᱣᱟ᱾ ᱢᱮᱱᱠᱷᱟᱱ ᱱᱚᱝᱠᱟᱱ ᱟᱪᱚᱨᱚᱱ ᱫᱚ ᱟᱭᱤᱱᱟᱜ ᱢᱮᱫ ᱛᱮᱫᱚ ᱢᱤᱫ ᱥᱟᱥᱛᱤ ᱧᱟᱢ ᱞᱮᱠᱟᱱ ᱠᱟᱹᱭ ᱠᱟᱱᱟ᱾ ᱚᱱᱟᱛᱮ ᱛᱮᱦᱮᱧᱟᱜ ᱜᱟᱞᱚᱪ ᱫᱚ ᱟᱵᱚᱣᱟᱜ ᱥᱚᱢᱟᱡᱽ ᱪᱤᱠᱟᱹᱛᱮ ᱥᱟᱬᱮᱥ ᱥᱮ ᱵᱤᱜᱽᱜᱟᱱ ᱛᱮᱵᱚᱱ ᱞᱟᱦᱟᱭᱟ ᱥᱮ ᱵᱤᱜᱽᱜᱟᱱ ᱢᱩᱠᱷᱤᱭᱟ, ᱡᱟᱦᱟᱸ ᱫᱟᱨᱟᱭ ᱛᱮ ᱟᱵᱚ ᱥᱚᱢᱟᱡᱽ ᱨᱮ ᱵᱤᱜᱽᱜᱟᱱ ᱪᱮᱛᱚᱱᱟ ᱞᱟᱦᱟ ᱤᱫᱤᱜᱼᱟ ᱟᱨ ᱟᱸᱫᱷᱟ ᱯᱟᱹᱛᱭᱟᱹᱣ, ᱠᱩᱥᱚᱝᱥᱠᱟᱨ, ᱰᱟᱹᱱ ᱰᱟᱹᱯᱟᱹᱱ, ᱥᱩᱱᱩᱢ ᱠᱷᱟᱹᱲᱤ ᱮᱢᱟᱱ ᱮᱠᱟᱞ ᱪᱷᱩᱰᱟᱹᱨᱚᱜᱼᱟ᱾ ᱱᱚᱣᱟ ᱤᱫᱤ ᱠᱟᱛᱮ ᱯᱳᱭᱞᱳ ᱨᱮᱜᱮ ᱞᱟᱹᱭ ᱜᱟᱱᱚᱜᱼᱟ, ᱟᱵᱚ ᱡᱟᱦᱟᱸᱭ ᱠᱚ ᱩᱢᱮᱨ ᱛᱮᱵᱚᱱ ᱞᱟᱹᱴᱷᱩ ᱜᱮᱭᱟ ᱟᱨ ᱠᱟᱹᱴᱤᱡ ᱦᱚᱸ ᱚᱞᱚᱜ ᱯᱟᱲᱦᱟᱣ ᱵᱚᱱ ᱥᱮᱬᱟ ᱟᱠᱟᱫᱟ, ᱟᱵᱚᱨᱮᱱ ᱯᱚᱯᱚᱝᱲᱟ ᱠᱚ ᱡᱟᱦᱟᱸᱭ ᱱᱮᱜᱼᱮ ᱚᱞᱚᱜ ᱯᱟᱲᱦᱟᱣ ᱠᱚ ᱮᱦᱚᱵ ᱮᱫᱟ, ᱩᱱᱠᱩ ᱞᱟᱹᱜᱤᱫ ᱩᱱᱠᱩ ᱞᱮᱠᱟᱱᱟᱜ ᱵᱤᱜᱽᱜᱟᱱ ᱯᱚᱛᱚᱵ, ᱵᱤᱜᱽᱜᱟᱱ ᱜᱷᱚᱴᱚᱱᱟ ᱯᱚᱛᱚᱵ, ᱵᱤᱜᱽᱜᱟᱱ ᱜᱷᱚᱴᱚᱱᱟ ᱨᱮᱭᱟᱜ ᱪᱤᱛᱟᱹᱨ, ᱵᱤᱜᱽᱜᱟᱱ ᱯᱚᱛᱨᱚ ᱯᱚᱛᱨᱤᱠᱟ ᱪᱟᱞ ᱮᱠᱟᱞ ᱡᱟᱹᱨᱩᱲ ᱠᱟᱱᱟ᱾ ᱟᱨ ᱡᱟᱛᱮ ᱱᱚᱣᱟ ᱠᱚᱠᱚ ᱯᱟᱲᱦᱟᱣᱟ ᱥᱮ ᱧᱮᱞᱟ, ᱚᱱᱟ ᱨᱮᱱᱟᱜ ᱛᱩᱱᱠᱷᱤ ᱛᱚᱞᱟᱥ ᱦᱟᱛᱟᱣ ᱦᱩᱭᱩᱜᱼᱟ᱾ ᱥᱟᱶᱛᱮ ᱩᱱᱠᱩ ᱞᱮᱠᱟᱱᱟᱜ ᱵᱷᱤᱰᱤᱭᱳ ᱟᱨ ᱵᱤᱜᱽᱜᱟᱱ ᱥᱤᱱᱮᱢᱟ ᱠᱚᱦᱚᱸ ᱧᱮᱞ ᱦᱚᱪᱚ ᱵᱮᱵᱚᱥᱛᱟ ᱫᱚᱦᱚᱭ ᱢᱟᱵᱚᱱ᱾ ᱟᱨ ᱜᱤᱫᱽᱨᱟᱹ ᱩᱢᱮᱨ ᱠᱷᱚᱱ ᱜᱮ ᱵᱤᱵᱷᱤᱱᱱᱚ ᱵᱤᱜᱽᱜᱟᱱ ᱦᱮᱯᱮᱨᱟᱣ, ᱵᱤᱜᱽᱜᱟᱱ ᱣᱟᱨᱠᱥᱚᱯ ᱥᱟᱶᱛᱮ ᱵᱤᱜᱽᱜᱟᱱ ᱟᱞᱳᱪᱚᱱᱟ ᱨᱮ ᱥᱮᱞᱮᱫ ᱦᱚᱪᱚ ᱨᱮᱭᱟᱜ ᱠᱩᱨᱩᱢᱩᱴᱩ ᱞᱟᱹᱠᱛᱤ ᱠᱟᱱᱟ᱾ ᱚᱱᱟ ᱛᱟᱭᱚᱢ ᱥᱚᱢᱵᱷᱚᱵ ᱦᱩᱭ ᱞᱮᱱᱠᱷᱟᱱ ᱢᱮᱡᱤᱠ ᱥᱮ ᱡᱟᱫᱩ ᱠᱷᱮᱞᱟ ᱧᱩᱛᱩᱢ ᱛᱮ ᱵᱤᱵᱷᱤᱱᱱᱚ ᱟᱸᱫᱷᱟ ᱯᱟᱹᱛᱭᱟᱹᱣ ᱟᱨ ᱥᱩᱱᱩᱢ ᱠᱷᱟᱹᱲᱤ ᱮᱢᱟᱱ ᱜᱷᱚᱴᱚᱱᱟ ᱠᱚ ᱛᱩᱞᱟᱹᱡᱚᱠᱷᱟ ᱠᱟᱛᱮᱫ ᱢᱮᱫ ᱥᱟᱢᱟᱝ ᱨᱮ ᱩᱫᱩᱜ ᱟᱠᱚ ᱦᱩᱭᱩᱜᱼᱟ᱾ ᱮᱸᱰᱮᱠᱷᱟᱱ ᱜᱮ ᱡᱷᱚᱛᱚ ᱯᱚᱯᱚᱝᱲᱟ ᱠᱚᱣᱟᱜ ᱜᱤᱫᱽᱨᱟᱹ ᱠᱷᱚᱱ ᱜᱮ ᱵᱤᱜᱽᱜᱟᱱ ᱪᱮᱛᱚᱱᱟ ᱥᱮ ᱢᱚᱱᱚᱥᱠᱚᱛᱟ ᱛᱮᱭᱟᱨᱚᱜᱼᱟ᱾ ᱫᱚᱥᱟᱨ ᱨᱮᱫᱚ ᱞᱟᱹᱭ ᱜᱟᱱᱚᱜᱼᱟ, ᱟᱵᱚᱨᱮᱱ ᱡᱩᱣᱟᱹᱱ ᱯᱟᱹᱴᱷᱩᱣᱟᱹ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱵᱤᱥᱮᱥ ᱠᱟᱨᱛᱮ ᱡᱟᱦᱟᱸᱭ ᱠᱚᱫᱚ ᱵᱤᱜᱽᱜᱟᱱ ᱢᱮᱥᱟ ᱵᱤᱥᱚᱭ ᱟᱛᱮᱫ ᱪᱮᱛᱟᱱ ᱫᱷᱟᱯ ᱠᱚ ᱚᱞᱚᱜ ᱯᱟᱲᱦᱟᱣ ᱟᱠᱟᱫᱟ᱾ ᱪᱮᱫᱟᱜ ᱥᱮ ᱱᱩᱠᱩ ᱫᱚ ᱪᱤᱠᱟᱹᱛᱮ ᱥᱤᱧ ᱧᱤᱫᱟᱹᱜ ᱠᱟᱱᱟ, ᱨᱤᱢᱤᱞ ᱪᱤᱠᱟᱹᱛᱮ ᱦᱮᱸᱫᱮᱜ ᱠᱟᱱᱟ, ᱦᱚᱭ ᱵᱷᱟᱱᱰᱚ ᱪᱤᱠᱟᱹᱛᱮ ᱛᱮᱭᱟᱨᱚᱜ ᱠᱟᱱᱟ, ᱫᱷᱟᱹᱨᱛᱤ ᱨᱮ ᱫᱷᱚᱨᱚᱱ, ᱡᱟᱹᱯᱩᱫ, ᱱᱤᱨᱚᱱ, ᱨᱟᱵᱟᱝ ᱪᱤᱠᱟᱹᱛᱮ ᱦᱤᱡᱩᱜᱼᱟ, ᱥᱩᱨᱡᱚ ᱜᱨᱚᱦᱚᱱ, ᱪᱚᱱᱫᱨᱚ ᱜᱨᱚᱦᱚᱱ ᱪᱤᱠᱟᱹᱛᱮ ᱦᱩᱭᱩᱜᱼᱟ, ᱡᱳᱣᱟᱨ ᱵᱷᱟᱴᱟ ᱪᱤᱠᱟᱹᱛᱮ ᱦᱤᱡᱩᱜᱼᱟ, ᱵᱷᱩᱢᱤᱠᱚᱢᱯᱚ, ᱠᱷᱚᱨᱟ ᱵᱚᱱᱱᱟ ᱪᱤᱠᱟᱹᱛᱮ ᱛᱮᱭᱟᱨᱚᱜᱼᱟ, ᱮᱢᱟᱱ ᱮᱢᱟᱱ ᱵᱤᱵᱷᱤᱱᱱᱚ ᱠᱞᱟᱥ ᱨᱮ ᱯᱟᱲᱦᱟᱣ ᱚᱠᱛᱚ ᱜᱮᱠᱚ ᱵᱟᱲᱟᱭ ᱧᱟᱢᱟ, ᱡᱟᱦᱟᱸ ᱠᱚᱫᱚ ᱵᱤᱥᱥᱚ ᱵᱤᱜᱽᱜᱟᱱ ᱥᱤᱠᱨᱤᱛᱚ᱾ ᱟᱨ ᱟᱵᱚ ᱥᱟᱱᱛᱟᱲ ᱟᱛᱳ ᱴᱚᱞᱟ ᱨᱮ ᱡᱚᱠᱷᱚᱱ ᱜᱮ ᱱᱚᱝᱠᱟᱱ ᱜᱷᱚᱴᱚᱱᱟ ᱪᱮᱛᱟᱱ ᱠᱷᱟᱹᱯᱟᱹᱨᱤ, ᱵᱚᱸᱜᱟ ᱵᱩᱨᱩ ᱤᱫᱤ ᱠᱟᱛᱮ ᱫᱟᱞ ᱫᱟᱯᱟᱞ ᱛᱮᱭᱟᱨᱚᱜᱼᱟ, ᱩᱱᱜᱮ ᱞᱟᱦᱟ ᱦᱤᱡᱩᱜ ᱦᱩᱭᱩᱜ ᱛᱟᱠᱚᱣᱟ᱾ ᱟᱨ ᱱᱚᱝᱠᱟᱱ ᱯᱚᱨᱤᱥᱛᱷᱤᱛᱤ ᱨᱮ ᱛᱤᱸᱜᱩ ᱠᱮᱴᱮᱡ ᱠᱟᱛᱮ ᱯᱨᱚᱛᱤᱵᱟᱫ ᱦᱩᱭᱩᱜ ᱛᱟᱠᱚᱣᱟ᱾ ᱡᱷᱚᱛᱚ ᱦᱚᱲ ᱥᱟᱢᱟᱝ ᱨᱮ ᱯᱚᱨᱤᱥᱛᱷᱤᱛᱤ ᱪᱮᱛᱟᱱ ᱵᱤᱜᱽᱜᱟᱱ ᱵᱷᱤᱛᱛᱤᱠ ᱡᱚᱛᱷᱟᱛ ᱵᱤᱥᱞᱮᱥᱚᱱ ᱟᱛᱮ ᱨᱚᱲ ᱦᱩᱭᱩᱜᱼᱟ᱾ ᱧᱮᱞ ᱟᱠᱟᱱᱟ, ᱟᱹᱰᱤ ᱜᱮ ᱱᱚᱝᱠᱟᱱ ᱯᱚᱨᱤᱥᱛᱷᱤᱛᱤ ᱨᱮ ᱵᱟᱲᱟᱭ ᱠᱟᱛᱮ ᱨᱮᱦᱚᱸ ᱛᱷᱤᱨ ᱛᱷᱟᱨ ᱠᱚ ᱛᱟᱦᱮᱱᱟ᱾ ᱟᱨ ᱱᱚᱣᱟ ᱫᱚ ᱮᱠᱟᱞ ᱢᱮᱨᱩᱫᱚᱱᱰᱚᱦᱤᱱ ᱢᱟᱹᱱᱢᱤ ᱞᱮᱠᱟ ᱟᱪᱚᱨᱚᱱ ᱠᱟᱱᱟ᱾ ᱥᱚᱢᱟᱡᱽ ᱱᱟᱥᱟᱣ ᱨᱮᱭᱟᱜ ᱢᱤᱫ ᱠᱟᱹᱭ ᱢᱮᱱᱛᱮ ᱞᱮᱠᱷᱟᱜᱼᱟ᱾ ᱮᱠᱟᱞ ᱱᱚᱝᱠᱟᱱ ᱯᱚᱨᱤᱥᱛᱷᱤᱛᱤ ᱨᱮ ᱡᱩᱣᱟᱹᱱ ᱠᱚ ᱞᱟᱦᱟ ᱦᱤᱡᱩᱜ ᱦᱩᱭᱩᱜ ᱛᱟᱠᱚᱣᱟ᱾ ᱛᱮᱥᱟᱨ ᱛᱮᱫᱚ ᱞᱟᱹᱭ ᱜᱟᱱᱚᱜᱼᱟ, ᱟᱵᱚ ᱥᱚᱢᱟᱡᱽ ᱨᱮ ᱡᱟᱦᱟᱸᱭ ᱠᱚ ᱢᱟᱪᱮᱫ ᱠᱟᱱᱟ ᱠᱚ, ᱛᱟᱛᱮ ᱯᱨᱟᱭᱢᱟᱨᱤ ᱦᱩᱭᱩᱜ ᱟᱨ ᱦᱟᱭ ᱥᱠᱩᱞ, ᱢᱚᱦᱟᱵᱤᱫᱽᱫᱟᱞᱚᱭ, ᱵᱤᱥᱥᱚᱵᱤᱫᱽᱫᱟᱞᱚᱭ ᱦᱩᱭᱩᱜ, ᱱᱩᱠᱩ ᱫᱚ ᱡᱷᱚᱛᱚ ᱜᱮ ᱵᱤᱵᱷᱤᱱᱱᱚ ᱠᱞᱟᱥ ᱨᱮ ᱚᱞᱚᱜ ᱯᱟᱲᱦᱟᱣ ᱚᱠᱛᱚ ᱵᱤᱜᱽᱜᱟᱱ ᱪᱮᱛᱟᱱ ᱟᱹᱰᱤ ᱜᱮᱠᱚ ᱯᱟᱲᱦᱟᱣ ᱧᱟᱢᱟ ᱥᱮ ᱵᱩᱡᱽ ᱵᱩᱡᱷᱟᱹᱣ ᱟᱨ ᱵᱤᱥᱞᱮᱥᱚᱱ ᱠᱷᱚᱢᱚᱛᱟ ᱛᱮᱭᱟᱨ ᱟᱠᱟᱱ ᱛᱟᱠᱚᱣᱟ᱾ ᱚᱱᱟᱛᱮ ᱠᱞᱟᱥ ᱨᱮ ᱯᱟᱹᱴᱷᱩᱣᱟᱹ ᱠᱚ ᱯᱟᱲᱦᱟᱣ ᱚᱠᱛᱮ ᱥᱩᱡᱳᱜᱽ ᱥᱮ ᱚᱱᱠᱟᱱ ᱯᱚᱨᱤᱥᱛᱷᱤᱛᱤ ᱛᱮᱭᱟᱨ ᱞᱮᱱᱠᱷᱟᱱ ᱥᱚᱢᱟᱡᱽ ᱵᱤᱜᱽᱜᱟᱱ ᱛᱮ ᱞᱟᱦᱟ ᱨᱮᱱᱟᱜ ᱯᱟᱱᱛᱷᱟ ᱠᱚ ᱥᱮ ᱱᱟᱱᱟ ᱦᱩᱱᱟᱹᱨ ᱚᱞᱚᱠᱤᱠ ᱠᱩᱥᱚᱝᱥᱠᱟᱨ, ᱟᱸᱫᱷᱟ ᱯᱟᱹᱛᱭᱟᱹᱣ ᱮᱢᱟᱱ ᱠᱚ ᱵᱤᱥᱞᱮᱥᱚᱱ ᱠᱟᱛᱮᱫ ᱯᱟᱹᱴᱷᱩᱣᱟᱹ ᱠᱚ ᱵᱤᱜᱽᱜᱟᱱ ᱵᱤᱥᱞᱮᱥᱚᱱᱤ ᱫᱷᱟᱨᱚᱱᱟ ᱪᱮᱫ ᱟᱠᱚ ᱦᱩᱭᱩᱜᱼᱟ᱾ ᱥᱟᱶᱛᱮ ᱢᱟᱪᱮᱫ ᱠᱚᱫᱚ ᱥᱚᱢᱟᱡᱽ ᱨᱮ ᱢᱤᱫ ᱥᱚᱢᱢᱟᱱ ᱟᱱᱟᱜ ᱴᱷᱟᱶ ᱢᱮᱱᱟᱜ ᱛᱟᱠᱚᱣᱟ᱾ ᱚᱱᱟᱛᱮ ᱥᱚᱢᱟᱡᱽ ᱨᱮ ᱵᱤᱜᱽᱜᱟᱱ ᱱᱟᱥᱟᱣ ᱜᱷᱚᱴᱚᱱᱟ ᱜᱷᱚᱴᱟᱣ ᱞᱮᱱᱠᱷᱟᱱ ᱜᱮ ᱯᱨᱚᱛᱤᱵᱟᱫ ᱦᱩᱭᱩᱜ ᱛᱟᱠᱚᱣᱟ ᱟᱨ ᱥᱚᱢᱟᱡᱽ ᱵᱤᱜᱽᱜᱟᱱ ᱛᱮ ᱪᱮᱸᱜᱷᱟᱣ ᱥᱮ ᱞᱟᱦᱟ ᱨᱮᱱᱟᱜ ᱠᱟᱛᱷᱟ ᱠᱚ ᱞᱟᱹᱭ ᱦᱩᱭᱩᱜ ᱛᱟᱠᱚᱣᱟ᱾ ᱛᱮᱥᱟᱨ ᱫᱚ ᱟᱛᱳ ᱨᱮ ᱡᱟᱦᱟᱸ ᱥᱟᱱᱛᱟᱲᱤ ᱜᱟᱶᱛᱟ ᱠᱚ ᱢᱮᱱᱟᱜ ᱛᱟᱵᱚᱱᱟ, ᱚᱱᱟ ᱨᱮᱱ ᱯᱚᱫᱟᱫᱷᱤᱠᱟᱨᱤ ᱠᱚ ᱟᱨ ᱟᱛᱳ ᱨᱮᱱ ᱯᱩᱨᱩᱫᱷᱩᱞ ᱵᱩᱫᱽᱫᱷᱤᱡᱤᱵᱤ ᱠᱚ ᱥᱟᱱᱟᱢ ᱠᱚᱜᱮ ᱵᱤᱜᱽᱜᱟᱱ ᱪᱮᱛᱟᱱ ᱯᱟᱹᱛᱭᱟᱹᱣ ᱛᱮᱭᱟᱨ ᱞᱟᱹᱜᱤᱫ ᱠᱚᱨᱢᱚᱥᱟᱞᱟ ᱥᱮ ᱟᱞᱳᱪᱚᱱᱟ ᱥᱚᱵᱷᱟ ᱦᱩᱭ ᱨᱮᱭᱟᱜ ᱠᱩᱨᱩᱢᱩᱴᱩ ᱦᱩᱭᱩᱜ ᱛᱟᱵᱚᱱᱟ᱾ ᱛᱟᱛᱮ ᱠᱳᱞᱠᱟᱛᱟ ᱨᱮᱱ ᱵᱤᱜᱽᱜᱟᱱ ᱡᱩᱠᱛᱤᱵᱟᱫᱤ ᱥᱚᱝᱥᱛᱷᱟ ᱟᱨ ᱵᱟᱝᱠᱷᱟᱱ ᱯᱚᱥᱪᱤᱢ ᱵᱚᱝᱜᱚ ᱵᱤᱜᱽᱜᱟᱱ ᱢᱚᱧᱪᱚ ᱥᱟᱶ ᱡᱳᱜᱟᱡᱳᱜᱽ ᱦᱩᱭᱩᱜᱼᱟ ᱟᱨ ᱩᱱᱠᱩ ᱦᱮᱡ ᱠᱟᱛᱮ ᱩᱫᱟᱦᱚᱨᱚᱱ ᱛᱟᱞᱟᱛᱮ ᱚᱡᱷᱟ ᱜᱩᱱᱤᱱ ᱥᱩᱱᱩᱢ ᱠᱷᱟᱹᱲᱤ ᱨᱮᱭᱟᱜ ᱠᱚᱨᱢᱚᱠᱟᱱᱰᱚ ᱡᱷᱚᱛᱚ ᱜᱮ ᱚᱵᱤᱜᱽᱜᱟᱱ ᱠᱟᱱᱟ, ᱚᱱᱟ ᱵᱤᱥᱞᱮᱥᱚᱱ ᱠᱟᱛᱮ ᱠᱚ ᱵᱩᱡᱷᱟᱹᱣ ᱦᱚᱴᱚ ᱟᱵᱚᱱᱟ᱾ ᱯᱩᱱ ᱟᱱᱟᱜ ᱨᱮᱫᱚ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱠᱚᱫᱚ ᱵᱮᱥᱤ ᱵᱮᱥᱤ ᱯᱷᱮᱥᱵᱩᱠ, ᱦᱳᱣᱟᱴᱥᱮᱯ ᱵᱚᱱ ᱵᱮᱵᱚᱦᱟᱨᱟ ᱟᱨ ᱵᱤᱵᱷᱤᱱᱱᱚ ᱦᱳᱣᱟᱴᱥᱮᱯ ᱜᱨᱩᱯ ᱨᱮ ᱥᱮᱞᱮᱫ ᱢᱮᱱᱟᱜ ᱵᱚᱱᱟ, ᱩᱱᱠᱩ ᱠᱚᱫᱚ ᱥᱟᱱᱛᱟᱲ ᱥᱚᱢᱟᱡᱽ ᱨᱮ ᱟᱸᱫᱷᱟ ᱯᱟᱹᱛᱭᱟᱹᱣ, ᱠᱩᱥᱚᱝᱥᱠᱟᱨ, ᱰᱟᱹᱱ ᱰᱟᱹᱯᱟᱹᱱ ᱮᱢᱟᱱ ᱚᱵᱤᱜᱽᱜᱟᱱ ᱠᱩᱵᱤᱜᱽᱜᱟᱱ ᱜᱷᱚᱴᱚᱱᱟ ᱜᱷᱚᱴᱟᱣ ᱞᱮᱱᱠᱷᱟᱱ ᱜᱮ ᱯᱷᱮᱥᱵᱩᱠ ᱨᱮ ᱥᱮ ᱜᱨᱩᱯ ᱨᱮ ᱥᱮᱭᱟᱨ ᱦᱩᱭᱩᱜ ᱛᱟᱵᱚᱱᱟ ᱟᱨ ᱵᱤᱥᱞᱮᱥᱚᱱ ᱟᱛᱮᱫ ᱥᱚᱢᱟᱡᱽ ᱨᱮ ᱠᱩᱠᱞᱤ ᱫᱚᱦᱚ ᱦᱩᱭᱩᱜ ᱛᱟᱵᱚᱱᱟ ᱡᱮ ᱥᱚᱢᱟᱡᱽ ᱟᱨ ᱛᱤᱱ ᱫᱤᱱ ᱱᱚᱝᱠᱟᱱ ᱧᱩᱛᱟᱹᱛ ᱦᱚᱨ ᱛᱮᱭ ᱛᱟᱲᱟᱢᱟ? ᱵᱤᱜᱽᱜᱟᱱ ᱩᱱᱟᱹᱜ ᱞᱟᱦᱟ ᱟᱠᱟᱱ ᱨᱮᱦᱚᱸ ᱟᱵᱚ ᱪᱮᱫᱟᱜ ᱛᱟᱭᱚᱢ ᱨᱮ? ᱱᱚᱣᱟ ᱯᱟᱱᱛᱷᱟ ᱛᱟᱞᱟᱛᱮ ᱟᱹᱰᱤᱜᱟᱱ ᱵᱤᱜᱽᱜᱟᱱ ᱪᱮᱸᱜᱷᱟᱣ ᱛᱮᱭᱟᱨᱚᱜᱼᱟ ᱟᱨ ᱞᱟᱦᱟᱱᱛᱤ ᱦᱤᱡᱩᱜᱼᱟ᱾ ᱢᱚᱬᱮ ᱨᱮᱫᱚ ᱞᱟᱹᱭ ᱜᱟᱱᱚᱜᱼᱟ, ᱟᱛᱳ ᱨᱮ ᱡᱟᱦᱟᱸ ᱞᱮᱠᱟᱱ ᱟᱛᱳ ᱥᱳᱞᱳ ᱟᱱᱟ ᱚᱱᱩᱥᱴᱷᱟᱱ ᱦᱩᱭ ᱞᱮᱱᱠᱷᱟᱱ ᱜᱮ ᱥᱟᱶᱛᱮ ᱠᱚᱣᱥᱚᱞ ᱛᱮ ᱵᱤᱜᱽᱜᱟᱱ ᱪᱮᱛᱚᱱᱟ ᱨᱮᱭᱟᱜ ᱢᱤᱫᱴᱟᱝ ᱚᱱᱩᱥᱴᱷᱟᱱ ᱥᱚᱜᱮ ᱦᱩᱭᱩᱜ ᱛᱟᱵᱚᱱᱟ᱾ ᱛᱟᱛᱮ ᱠᱩᱠᱞᱤ ᱛᱮᱞᱟ ᱦᱩᱭᱩᱜ, ᱵᱞᱟᱰ ᱰᱳᱱᱮᱥᱚᱱ ᱠᱮᱢᱯ ᱦᱩᱭᱩᱜ ᱟᱨ ᱛᱤᱨᱞᱟᱹ ᱠᱚ ᱞᱟᱹᱜᱤᱫ ᱥᱟᱥᱛᱷᱚ ᱥᱚᱪᱮᱛᱚᱱ ᱥᱤᱵᱤᱨ ᱦᱩᱭᱩᱜ, ᱥᱟᱶᱛᱮ ᱯᱷᱨᱤ ᱥᱟᱥᱛᱷᱚ ᱪᱮᱠᱟᱯ ᱦᱚᱸ ᱜᱟᱱᱚᱜ ᱜᱮᱭᱟ᱾ ᱱᱚᱝᱠᱟᱱ ᱚᱱᱩᱥᱴᱷᱟᱱ ᱛᱟᱞᱟᱛᱮ ᱥᱚᱢᱟᱡᱽ ᱨᱮ ᱚᱵᱚᱥᱥᱳᱭ ᱵᱤᱜᱽᱜᱟᱱ ᱪᱮᱸᱜᱷᱟᱣ ᱛᱮᱭᱟᱨᱚᱜᱼᱟ᱾ ᱛᱩᱨᱩᱭ ᱨᱮᱫᱚ ᱟᱹᱰᱤᱜᱟᱱ ᱡᱚᱴᱤᱞ ᱨᱮᱦᱚᱸ ᱮᱠᱟᱞ ᱞᱟᱹᱠᱛᱤ ᱠᱟᱱᱟ᱾ ᱟᱵᱚᱨᱮᱱ ᱢᱟᱹᱡᱷᱤ, ᱱᱟᱭᱠᱮ, ᱜᱚᱰᱮᱛ, ᱯᱟᱨᱟᱱᱤᱠ, ᱯᱟᱨᱜᱟᱱᱟ, ᱡᱟᱦᱟᱸᱭ ᱠᱚᱫᱚ ᱟᱛᱳ ᱨᱮ ᱠᱷᱟᱢᱠᱷᱩᱱᱴᱤ, ᱚᱨᱛᱷᱟᱛ ᱡᱟᱦᱟᱸᱭ ᱠᱚᱣᱟᱜ ᱢᱚᱪᱟᱛᱮ ᱵᱤᱵᱷᱤᱱᱱᱚ ᱵᱤᱪᱟᱹᱨ ᱟᱪᱟᱨ ᱠᱚᱨᱮ ᱥᱤᱫᱽᱫᱷᱟᱱᱛᱚ ᱠᱚ ᱜᱷᱳᱥᱚᱱᱟᱜᱼᱟ, ᱱᱩᱠᱩ ᱞᱟᱦᱟᱛᱮ ᱵᱤᱜᱽᱜᱟᱱ ᱪᱮᱛᱚᱱᱟ ᱪᱮᱸᱜᱷᱟᱣ ᱦᱩᱭᱩᱜ ᱛᱟᱵᱚᱱᱟ᱾ ᱱᱩᱠᱩ ᱠᱚᱫᱚ ᱠᱳᱣᱥᱚᱞ ᱛᱮ ᱢᱤᱫ ᱵᱟᱨ ᱵᱤᱜᱽᱜᱟᱱ ᱟᱞᱳᱪᱚᱱᱟ ᱥᱮ ᱵᱤᱜᱽᱜᱟᱱ ᱯᱨᱚᱫᱚᱨᱥᱚᱱᱤ ᱨᱮᱠᱚ ᱥᱮᱞᱮᱫ ᱞᱮᱱᱠᱷᱟᱱ ᱜᱮ ᱟᱡ ᱟᱡᱛᱮ ᱵᱤᱜᱽᱜᱟᱱ ᱪᱮᱛᱚᱱᱟ ᱛᱮᱭᱟᱨᱚᱜ ᱛᱟᱠᱚᱣᱟ᱾ ᱮᱭᱟᱭ ᱨᱮᱫᱚ ᱵᱮᱥ ᱠᱤᱪᱷᱩ ᱟᱛᱳ ᱨᱮ ᱧᱮᱞ ᱟᱠᱟᱱᱟ, ᱮᱢᱚᱱ ᱠᱤᱪᱷᱩ ᱦᱚᱲ ᱢᱮᱱᱟᱜ ᱠᱚᱣᱟ ᱡᱟᱦᱟᱸᱭ ᱠᱚᱫᱚ ᱟᱸᱫᱷᱟ ᱯᱟᱹᱛᱭᱟᱹᱣ, ᱠᱩᱥᱚᱝᱥᱠᱟᱨ, ᱰᱟᱹᱱ ᱰᱟᱹᱯᱟᱹᱱ ᱪᱮᱛᱟᱱ ᱥᱩᱱᱩᱢ ᱠᱷᱟᱹᱲᱤ ᱟᱨ ᱡᱷᱟᱲᱯᱷᱩᱸᱠ ᱟᱠᱚ, ᱡᱟᱦᱟᱸ ᱫᱚ ᱟᱠᱚᱣᱟᱜ ᱨᱩᱡᱤ ᱨᱳᱡᱽᱜᱟᱨ ᱥᱮ ᱚᱨᱛᱷᱚ ᱩᱯᱟᱨᱡᱚᱱ ᱯᱟᱱᱛᱷᱟ ᱛᱟᱠᱚ᱾ ᱱᱩᱠᱩ ᱥᱚᱢᱟᱡᱽ ᱨᱮ ᱱᱟᱱᱟᱱ ᱠᱷᱟᱹᱯᱟᱹᱨᱤ ᱠᱚ ᱥᱤᱨᱡᱟᱹᱣᱟ᱾ ᱱᱩᱠᱩ ᱞᱟᱦᱟᱛᱮ ᱵᱟᱪᱚᱠ ᱦᱩᱭᱩᱜᱼᱟ ᱟᱨ ᱵᱟᱝ ᱠᱚ ᱟᱸᱡᱚᱢ ᱠᱷᱟᱱ ᱛᱷᱟᱱᱟ ᱨᱮ ᱢᱤᱫᱴᱟᱝ ᱰᱟᱭᱨᱤ ᱫᱚᱦᱚ ᱦᱩᱭᱩᱜᱼᱟ᱾ ᱤᱨᱟᱹᱞ ᱨᱮᱫᱚ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱜᱟᱱ ᱜᱚᱱᱚ ᱥᱚᱝᱜᱚᱴᱷᱚᱱ ᱢᱮᱱᱟᱜ ᱛᱟᱵᱚᱱᱟ, ᱡᱷᱚᱛᱚ ᱥᱚᱝᱜᱚᱴᱷᱚᱱ ᱨᱮᱱ ᱠᱚᱨᱢᱚᱠᱚᱨᱛᱟ ᱠᱚ ᱟᱛᱮᱫ ᱵᱚᱨᱛᱚᱢᱟᱱ ᱥᱟᱱᱛᱟᱲ ᱥᱚᱢᱟᱡᱽ ᱟᱨ ᱵᱤᱜᱽᱜᱟᱱ ᱞᱟᱦᱟᱱᱛᱤ ᱛᱤᱱᱟᱹᱜ ᱵᱚᱱ ᱵᱷᱤᱱᱟᱹ ᱜᱮᱭᱟ, ᱱᱚᱝᱠᱟᱱ ᱜᱟᱞᱚᱪ ᱟᱠᱷᱲᱟ ᱫᱚᱦᱚ ᱦᱩᱭᱩᱜ ᱛᱟᱵᱚᱱᱟ᱾ ᱱᱚᱣᱟ ᱵᱷᱤᱱᱟᱹ ᱫᱚ ᱥᱚᱢᱟᱡᱽ ᱛᱤᱱᱟᱹᱜ ᱮ ᱚᱨ ᱛᱟᱭᱚᱢ ᱮᱫᱟ, ᱱᱚᱣᱟ ᱛᱮᱞᱟ ᱠᱚᱫᱚ ᱚᱱᱟ ᱜᱟᱞᱚᱪ ᱟᱠᱷᱲᱟ ᱨᱮᱜᱮ ᱛᱮᱭᱟᱨ ᱦᱩᱭᱩᱜᱼᱟ᱾ ᱟᱨ ᱵᱤᱵᱷᱤᱱᱱᱚ ᱵᱤᱪᱟᱹᱨ ᱟᱪᱟᱨ ᱠᱚᱨᱮ ᱡᱷᱚᱛᱚ ᱠᱚᱨᱢᱚᱠᱚᱨᱛᱟ ᱠᱚᱣᱟᱜ ᱠᱟᱛᱷᱟ ᱢᱤᱫᱚᱜ ᱢᱟ, ᱱᱚᱝᱠᱟᱱ ᱥᱤᱫᱽᱫᱷᱟᱱᱛᱚ ᱦᱟᱛᱟᱣ ᱦᱩᱭᱩᱜᱼᱟ᱾ ᱵᱤᱜᱽᱜᱟᱱ ᱪᱮᱛᱚᱱᱟ ᱥᱮ ᱵᱤᱜᱽᱜᱟᱱ ᱪᱮᱸᱜᱷᱟᱣ ᱨᱮᱫᱚ ᱚᱠᱚᱭ ᱜᱚᱱᱚᱥᱚᱝᱜᱚᱴᱷᱚᱱ ᱦᱚᱸ ᱮᱴᱟᱜ ᱜᱚᱱᱚᱥᱚᱝᱜᱚᱴᱷᱚᱱᱟᱜ ᱡᱟᱸᱜᱮ ᱫᱟᱨᱟᱢ ᱫᱚ ᱟᱞᱚᱵᱚᱱ ᱛᱮᱸᱜᱚᱱ ᱢᱟ᱾ ᱟᱨᱮ ᱨᱮᱫᱚ ᱞᱟᱹᱭ ᱜᱟᱱᱚᱜᱼᱟ, ᱟᱵᱚ ᱟᱛᱳ ᱴᱚᱞᱟ ᱨᱮ ᱛᱤᱱᱟᱹᱜ ᱜᱟᱶᱛᱟ, ᱥᱟᱫᱷᱟᱨᱚᱱ ᱞᱟᱭᱵᱨᱮᱨᱤ, ᱥᱠᱩᱞ ᱞᱟᱭᱵᱨᱮᱨᱤ ᱢᱮᱱᱟᱜ ᱟᱱᱟ, ᱚᱱᱟᱨᱮ ᱵᱤᱜᱽᱜᱟᱱ ᱯᱚᱛᱨᱚ ᱯᱚᱛᱨᱤᱠᱟ ᱟᱨ ᱵᱤᱜᱽᱜᱟᱱ ᱪᱮᱸᱜᱷᱟᱣ ᱯᱩᱛᱷᱤ ᱯᱚᱛᱚᱵ ᱠᱚ ᱫᱚᱦᱚ ᱮᱠᱟᱞ ᱞᱟᱹᱠᱛᱤ ᱠᱟᱱᱟ᱾ ᱟᱨ ᱚᱱᱟᱨᱮ ᱡᱟᱦᱟᱸᱭ ᱞᱟᱭᱵᱨᱮᱨᱤᱭᱟᱱ ᱥᱮ ᱫᱟᱭᱤᱛᱛᱚ ᱨᱮ ᱢᱮᱱᱟᱜ ᱠᱚᱣᱟ, ᱩᱱᱠᱩ ᱢᱮᱱ ᱟᱠᱚ ᱦᱩᱭᱩᱜᱼᱟ, ᱥᱟᱫᱷᱟᱨᱚᱱ ᱯᱟᱹᱴᱷᱩᱣᱟᱹ ᱠᱚ ᱡᱟᱛᱮ ᱵᱮᱥᱤ ᱵᱮᱥᱤ ᱵᱤᱜᱽᱜᱟᱱ ᱯᱩᱛᱷᱤ ᱟᱨ ᱯᱚᱛᱨᱤᱠᱟ ᱠᱚ ᱯᱟᱲᱦᱟᱣᱟ, ᱚᱱᱟ ᱟᱸᱜᱤᱵᱷᱟᱨ ᱦᱟᱛᱟᱣ ᱦᱩᱭᱩᱜ ᱛᱟᱠᱚᱣᱟ᱾ 10 ᱨᱮᱫᱚ ᱱᱤᱛᱚᱜ ᱧᱮᱞᱚᱜ ᱠᱟᱱᱟ, ᱟᱵᱚ ᱥᱚᱢᱟᱡᱽ ᱨᱮ ᱟᱹᱰᱤ ᱜᱟᱱ ᱜᱮ ᱱᱟᱱᱟ ᱦᱩᱱᱟᱹᱨ ᱨᱟᱡᱽᱱᱳᱭᱛᱤᱠ ᱯᱟᱨᱴᱤ ᱨᱮᱠᱚ ᱥᱮᱞᱮᱫ ᱟᱠᱟᱱᱟ, ᱡᱟᱦᱟᱸᱭ ᱠᱚᱫᱚ ᱟᱛᱳ ᱨᱮ ᱠᱤᱪᱷᱩ ᱨᱮᱦᱚᱸ ᱵᱷᱟᱜᱮ ᱥᱟᱹᱜᱟᱹᱭ ᱢᱮᱱᱟᱜ ᱛᱟᱠᱚᱣᱟ᱾ ᱟᱨ ᱱᱩᱠᱩ ᱠᱚᱫᱚ ᱮᱴᱟᱜ ᱥᱚᱢᱟᱡᱽ ᱨᱮᱱ ᱜᱚᱱᱱᱚᱢᱟᱱᱱᱚ ᱦᱚᱲ ᱥᱟᱶ ᱠᱚ ᱫᱩᱲᱩᱵ ᱛᱤᱸᱜᱩᱱ ᱠᱟᱱᱟ ᱟᱨ ᱵᱤᱵᱷᱤᱱᱱᱚ ᱚᱱᱩᱥᱴᱷᱟᱱ ᱨᱮ ᱵᱚᱠᱛᱚᱵᱵᱚ ᱠᱚᱦᱚᱸ ᱫᱚᱦᱚᱭᱮᱫᱟ᱾ ᱞᱟᱹᱭ ᱫᱚ ᱱᱚᱣᱟ ᱠᱟᱱᱟ, ᱵᱚᱠᱛᱚᱵᱵᱚ ᱮᱢ ᱛᱟᱞᱟᱨᱮ ᱡᱩᱫᱤ ᱢᱤᱫ ᱵᱟᱨ ᱵᱤᱜᱽᱜᱟᱱ ᱞᱟᱦᱟᱱᱛᱤ ᱠᱟᱛᱷᱟ ᱠᱚ ᱢᱮᱱᱟ, ᱟᱹᱰᱤ ᱜᱮ ᱥᱟᱱᱛᱟᱲ ᱥᱚᱢᱟᱡᱽ ᱨᱮ ᱞᱟᱦᱟᱱᱛᱤ ᱟᱹᱜᱩᱭᱟᱭ ᱢᱮᱱᱛᱮ ᱤᱧᱟᱹᱜ ᱵᱤᱥᱥᱟᱥ᱾ ᱢᱩᱪᱟᱹᱫ ᱨᱮ ᱢᱮᱱ ᱜᱟᱱᱚᱜᱼᱟ, ᱵᱤᱜᱽᱜᱟᱱ ᱫᱚ ᱮᱠᱷᱮᱱ ᱥᱟᱹᱨᱤ ᱛᱮᱜᱮ ᱛᱚᱞ ᱛᱚᱯᱚᱞ ᱟᱠᱟᱱᱟ᱾ ᱚᱸᱰᱮ ᱫᱚ ᱮᱲᱮ ᱥᱮ ᱪᱷᱚᱞ ᱪᱟᱛᱩᱨᱤ ᱨᱮᱭᱟᱜ ᱠᱳᱱᱳ ᱴᱷᱟᱶ ᱜᱮ ᱵᱟᱹᱱᱩᱜᱼᱟ᱾ ᱥᱟᱹᱨᱤ ᱠᱟᱛᱷᱟ ᱞᱟᱹᱭ ᱢᱟᱱᱮ ᱦᱚᱸ ᱵᱤᱜᱽᱜᱟᱱ ᱠᱟᱱᱟ᱾ ᱚᱱᱟᱛᱤᱧ ᱢᱮᱱᱟ, ᱫᱮ ᱟᱵᱚᱣᱟᱜ ᱥᱟᱱᱛᱟᱲ ᱥᱚᱢᱟᱡᱽ ᱵᱤᱜᱽᱜᱟᱱ ᱛᱮᱵᱚᱱ ᱞᱟᱦᱟᱭ ᱢᱟ, ᱯᱚᱼᱯᱚᱝᱲᱟ ᱠᱚ ᱵᱤᱜᱽᱜᱟᱱ ᱵᱚᱱ ᱪᱮᱫ ᱟᱠᱚ ᱢᱟ, ᱮᱸᱰᱮᱠᱷᱟᱱ ᱜᱮ ᱥᱟᱱᱛᱟᱲ ᱥᱚᱢᱟᱡᱽ ᱵᱤᱜᱽᱜᱟᱱ ᱛᱮᱭ ᱞᱟᱦᱟ ᱤᱫᱤᱜᱼᱟ᱾ ᱟᱸᱡᱚᱢ ᱠᱮᱫ ᱛᱟᱵᱚᱱᱟᱯᱮ ᱵᱤᱜᱽᱜᱟᱱ ᱥᱮ ᱥᱟᱬᱮᱥ ᱵᱟᱠᱷᱨᱟᱛᱮ ᱪᱮᱸᱜᱷᱟᱣᱱᱟ ᱫᱚ ᱚᱠᱟ ᱞᱮᱠᱟ ᱨᱮᱵᱚᱱ ᱟᱹᱜᱩᱭᱟ, ᱱᱚᱣᱟ ᱵᱟᱵᱚᱛ ᱛᱮ ᱛᱷᱩᱛᱤ ᱠᱮᱫᱟᱭ ᱚᱨᱩᱱ ᱠᱩᱢᱟᱨ ᱢᱟᱱᱰᱤ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱠᱷᱚᱱ 1 ᱵᱟᱡᱟᱜ ᱫᱷᱟᱹᱵᱤᱡ ᱢᱳᱭᱛᱨᱤ ᱪᱮᱱᱮᱞ ᱨᱮ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ, ᱟᱨ 2:30 ᱠᱷᱚᱱ 3 ᱵᱟᱡᱟᱜ ᱫᱷᱟᱹᱵᱤᱡ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱦᱚᱸ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱥᱤᱸᱜᱟᱹᱲ ᱵᱮᱲᱟ 6:05 ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱟᱦᱟᱢᱚᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤᱭᱟ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱥᱮᱨᱮᱧ ᱵᱮᱜᱚᱨ ᱟᱨ ᱯᱮ ᱟᱸᱡᱚᱢᱟ ᱥᱟᱶᱛᱟ ᱨᱮᱭᱟᱜ ᱵᱟᱹᱲᱤᱡᱟᱜ ᱠᱚ ᱥᱟᱦᱟᱭ ᱨᱮ ᱡᱩᱣᱟᱹᱱ ᱠᱚᱣᱟᱜ ᱟᱸᱜᱤᱵᱷᱟᱨ ᱵᱟᱵᱚᱫ ᱛᱮ ᱯᱩᱨᱱᱮᱱᱫᱩ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱥᱩᱛᱚᱞᱟᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱚᱱᱤᱞ ᱢᱟᱱᱰᱤᱭᱟ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱛᱟᱦᱟᱨᱮ ᱛᱟᱨᱮ ᱱᱟ᱾ ᱵᱚᱸᱜᱟ ᱠᱷᱚᱱ ᱠᱚ ᱦᱮᱡ ᱞᱮᱱᱟ ᱠᱟᱹᱯᱤᱞᱟ ᱠᱟ ᱜᱟᱹᱭ ᱫᱚ? ᱚᱠᱟ ᱠᱷᱚᱱ ᱠᱚ ᱦᱮᱡ ᱞᱮᱱᱟ ᱠᱟᱹᱯᱤᱞᱟ ᱠᱟ ᱜᱟᱹᱭ ᱫᱚ? ᱫᱟᱜ ᱫᱚᱠᱚ ᱧᱩ ᱞᱮᱫ, ᱯᱷᱮᱲ ᱫᱚᱠᱚ ᱱᱟᱲᱟ ᱞᱮᱫ, ᱥᱤᱨᱚᱢ ᱠᱟᱨᱟᱢ ᱫᱟᱨᱮ ᱮᱭᱮᱱᱟ ᱨᱮ ᱡᱚᱞᱟ ᱛᱟᱞᱟ ᱨᱮ᱾ ᱥᱚᱨᱚᱜ ᱠᱷᱚᱱ ᱠᱚ ᱦᱮᱡ ᱞᱮᱱᱟ ᱠᱟᱹᱯᱤᱞᱟ ᱠᱟ ᱜᱟᱹᱭ ᱫᱚ᱾ ᱥᱚᱨᱚᱜ ᱠᱷᱚᱱ ᱠᱚ ᱦᱮᱡ ᱞᱮᱱᱟ ᱠᱟᱹᱯᱤᱞᱟ ᱠᱟ ᱜᱟᱹᱭ ᱫᱚ᱾ ᱫᱟᱜ ᱫᱚᱠᱚ ᱧᱩ ᱞᱮᱫ, ᱯᱷᱮᱲ ᱫᱚᱠᱚ ᱱᱟᱲᱟ ᱞᱮᱫ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱚᱱᱤᱞ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾